ᱦᱚᱞᱟ 15ᱭ ᱟᱜᱚᱥᱴ, 78ᱛᱚᱢᱚ ᱥᱟᱫᱷᱤᱱᱚᱛᱟ ᱫᱤᱵᱚᱥ, ᱜᱚᱴᱟ ᱫᱤᱥᱚᱢ ᱨᱮᱜᱮ ᱥᱟᱱᱟᱢ ᱢᱟᱹᱱᱢᱤ ᱠᱚ ᱟᱹᱰᱤ ᱨᱟᱹᱥᱠᱟᱹ ᱥᱟᱞᱟᱜ, ᱡᱟᱠ ᱡᱚᱢᱚᱠ ᱥᱟᱞᱟᱜ ᱥᱟᱫᱷᱤᱱᱚᱛᱟ ᱫᱤᱵᱚᱥ ᱵᱚᱱ ᱢᱟᱱᱟᱣ ᱠᱮᱫᱟ᱾ ᱢᱮᱱᱠᱷᱟᱱ ᱥᱟᱹᱨᱤ ᱜᱮ ᱠᱤ ᱥᱟᱱᱛᱟᱲ ᱟᱹᱫᱤᱵᱟᱹᱥᱤ ᱫᱚᱵᱚᱱ ᱥᱟᱹᱫᱷᱤᱱ ᱟᱠᱟᱱᱟ? ᱫᱮᱞᱟ ᱮᱱᱠᱷᱟᱱ ᱛᱤᱱᱟᱹᱜ ᱜᱟᱱ ᱵᱚᱱ ᱥᱟᱹᱫᱷᱤᱱ ᱟᱠᱟᱱᱟ, ᱱᱚᱣᱟ ᱠᱚᱜᱮ ᱵᱚᱱ ᱧᱮᱞ ᱥᱟᱸᱜᱮ ᱞᱮᱜᱮ᱾ ᱟᱪᱪᱷᱟ ᱜᱚᱢᱠᱮ, ᱱᱚᱰᱮ ᱦᱩᱭᱩᱜ ᱠᱟᱱᱟ ᱟᱢᱫᱟ ᱜᱟᱨᱩᱢ ᱜᱟᱨᱩᱢ ᱯᱮ ᱦᱮᱡ ᱟᱠᱟᱱᱟ᱾ ᱚᱠᱟ ᱯᱟᱦᱴᱟ ᱠᱷᱚᱱ ᱯᱮ ᱦᱮᱡ ᱟᱠᱟᱱᱟ, ᱪᱮᱫ ᱠᱷᱟᱹᱛᱤᱨ ᱯᱮ ᱦᱮᱡ ᱟᱠᱟᱱᱟ, ᱠᱟᱹᱴᱤᱡ ᱡᱩᱫᱤ ᱵᱤᱱ ᱞᱟᱹᱭ ᱞᱮᱠᱷᱟᱱ᱾ ᱟᱞᱮ ᱫᱚ ᱫᱤᱥᱚᱢ ᱟᱹᱫᱤᱵᱟᱹᱥᱤ ᱜᱟᱶᱛᱟ ᱯᱟᱦᱴᱟ ᱠᱷᱚᱱ ᱞᱮ ᱦᱮᱡ ᱟᱠᱟᱱᱟ᱾ ᱟᱹᱛᱩ ᱫᱚ ᱦᱩᱭᱩᱜ ᱠᱟᱱᱟ ᱢᱟᱹᱱᱠᱚ ᱟᱹᱛᱩ ᱠᱷᱚᱱ᱾ ᱢᱟᱹᱱᱠᱚ ᱟᱹᱛᱩ ᱠᱷᱚᱱ? ᱢᱟᱹᱱᱠᱚ ᱟᱹᱛᱩ᱾ ᱱᱚᱣᱟ ᱫᱚ ᱦᱩᱭᱩᱜ ᱠᱟᱱᱟ ᱟᱞᱮᱭᱟᱜ ᱚᱱᱟ ᱯᱩᱞᱤᱥ ᱯᱷᱟᱸᱲᱤ, ᱠᱟᱞᱱᱟ ᱛᱷᱟᱱᱟ ᱚᱱᱛᱚᱨᱜᱚᱛᱚ᱾ ᱟᱪᱪᱷᱟ, ᱪᱮᱫ ᱜᱷᱚᱴᱚᱱᱟ ᱜᱷᱚᱴᱟᱣ ᱟᱠᱟᱱᱟ ᱠᱟᱹᱴᱤᱡ ᱞᱟᱹᱭ ᱵᱤᱱ᱾ ᱜᱷᱚᱴᱚᱱᱟ ᱫᱚ ᱦᱩᱭᱩᱜ ᱠᱟᱱᱟ, ᱟᱞᱮ ᱟᱹᱛᱩ ᱨᱮᱱ ᱜᱮ ᱯᱩᱱᱭᱟᱹ ᱜᱤᱫᱽᱨᱟᱹ ᱦᱩᱭᱩᱜ ᱠᱟᱱᱟ 15ᱭ ᱟᱜᱚᱥᱴ ᱫᱤᱱ ᱦᱤᱞᱳᱜ, ᱥᱮᱫᱤᱱ ᱯᱷᱩᱴᱵᱚᱞ ᱠᱷᱮᱞᱟ ᱧᱮᱞ ᱠᱚ ᱪᱟᱞᱟᱜ ᱠᱟᱱ ᱛᱟᱦᱮᱸᱫ ᱪᱳᱣᱜᱷᱚᱲᱤᱭᱟ ᱨᱮ᱾ ᱟᱫᱚ ᱪᱳᱣᱜᱷᱚᱲᱤᱭᱟ ᱨᱮ ᱪᱟᱞᱟᱜ ᱡᱚᱠᱷᱚᱱ ᱠᱚᱨᱯᱩᱨᱰᱟᱸᱜᱟ ᱟᱹᱛᱩ ᱨᱮ ᱡᱚᱠᱷᱚᱱ ᱠᱚ ᱦᱮᱡ ᱥᱮᱴᱮᱨ ᱟᱠᱟᱱᱟ ᱠᱚ ᱩᱱᱠᱩ ᱜᱤᱫᱽᱨᱟᱹ, ᱚᱸᱰᱮ ᱦᱩᱭᱩᱜ ᱠᱟᱱᱟ ᱚᱱᱟ ᱟᱹᱛᱩ ᱨᱮᱱ ᱜᱮ ᱢᱤᱫᱴᱮᱱ ᱪᱷᱟᱹᱛᱤᱠ ᱡᱟᱹᱛᱤ ᱨᱮᱱ ᱢᱤᱫ ᱦᱚᱲ ᱦᱩᱭᱩᱜ ᱠᱟᱱᱟ ᱥᱟᱢᱤᱢ ᱢᱚᱱᱰᱚᱞ᱾ ᱩᱱᱤ ᱥᱟᱢᱤᱢ ᱢᱚᱱᱰᱚᱞ ᱦᱩᱭᱩᱜ ᱠᱟᱱᱟ ᱱᱩᱠᱩ ᱜᱤᱫᱽᱨᱟᱹ ᱛᱟᱭᱱᱚᱢ ᱥᱮᱫ ᱛᱮᱠᱚ ᱛᱷᱟᱯᱟ ᱛᱷᱩᱯᱩ ᱠᱮᱫ ᱠᱚᱣᱟᱭ᱾ ᱫᱤᱭᱮ ᱟᱫᱚ ᱮᱢᱚᱱᱠᱤ ᱦᱩᱭᱩᱜ ᱠᱟᱱᱟ ᱡᱟᱛ ᱯᱟᱛ ᱛᱩᱞᱮ ᱮᱜᱮᱨ ᱵᱟᱲᱟ ᱟᱠᱟᱫ ᱠᱚᱣᱟᱭ᱾ ᱫᱤᱭᱮ ᱮᱵᱟᱨ ᱱᱚᱣᱟ ᱨᱮᱱᱟᱜ ᱦᱩᱭᱩᱜ ᱠᱟᱱᱟ ᱡᱚᱠᱷᱚᱱ ᱠᱚ ᱟᱠᱚ ᱠᱚ ᱵᱤᱨᱳᱫᱷ ᱞᱮᱫᱼᱟ, ᱚᱱᱟ ᱯᱚᱨᱤᱯᱮᱠᱠᱷᱤᱛᱮ ᱦᱩᱭᱩᱜ ᱠᱟᱱᱟ ᱟᱨᱦᱚᱸ ᱩᱱᱤ ᱫᱤᱠᱩ ᱜᱤᱫᱽᱨᱟᱹ ᱩᱱᱤ ᱦᱩᱭᱩᱜ ᱠᱟᱱᱟ ᱟᱨᱦᱚᱸ ᱟᱨ ᱢᱤᱫ ᱦᱚᱲᱮ ᱯᱷᱳᱱ ᱛᱮ ᱦᱚᱦᱚ ᱠᱟᱛᱮ ᱱᱩᱠᱩ ᱪᱮᱛᱟᱱ ᱨᱮ ᱦᱩᱭᱩᱜ ᱠᱟᱱᱟ ᱪᱚᱲᱟᱜ ᱟᱭ, ᱫᱚᱢᱮ ᱫᱟᱞ ᱞᱮᱫ ᱠᱚᱣᱟᱭ᱾ ᱟᱫᱚ ᱱᱚᱝᱠᱟᱱ ᱚᱵᱚᱥᱛᱷᱟ ᱵᱮᱜᱚᱛᱤᱠ ᱧᱮᱞᱛᱮ ᱱᱩᱠᱩ ᱜᱤᱫᱽᱨᱟᱹ ᱦᱩᱭᱩᱜ ᱠᱟᱱᱟ ᱟᱫᱚ ᱵᱟᱧᱪᱟᱣ ᱞᱟᱹᱜᱤᱫ ᱠᱚ ᱫᱟᱹᱲ ᱠᱮᱜᱼᱟ᱾ ᱡᱮ ᱡᱮᱢᱚᱱ ᱢᱤᱫᱴᱮᱱ ᱜᱤᱫᱽᱨᱟᱹ ᱚᱢᱚᱨ ᱢᱟᱱᱰᱤ ᱵᱚᱞᱮ, ᱩᱱᱤ ᱜᱤᱫᱽᱨᱟᱹ ᱦᱚᱸ ᱦᱩᱭᱩᱜ ᱠᱟᱱᱟ ᱥᱚᱡᱽᱯᱩᱨ ᱥᱮᱫ ᱫᱟᱹᱲ ᱠᱟᱛᱮ ᱢᱤᱫᱴᱮᱱ ᱢᱤᱥᱴᱤ ᱫᱚᱠᱟᱱ ᱨᱮ ᱵᱚᱞᱚᱭᱮᱱᱟᱭ᱾ ᱢᱤᱥᱴᱤ ᱫᱚᱠᱟᱱ ᱨᱮ ᱵᱚᱞᱚᱭᱮᱱ ᱠᱷᱟᱡ ᱮ, ᱛᱟᱨᱯᱚᱨᱮ ᱩᱱᱤ ᱡᱟᱦᱟᱸᱭ ᱵᱷᱤᱠᱴᱤᱢ ᱢᱟᱱᱮ ᱚᱯᱚᱨᱟᱫᱷᱤ ᱥᱟᱢᱤᱢ ᱢᱚᱱᱰᱚᱞ, ᱩᱱᱤ ᱦᱩᱭᱩᱜ ᱠᱟᱱᱟ ᱚᱸᱰᱮ ᱥᱮᱴᱮᱨ ᱠᱟᱛᱮ, ᱚᱱᱟ ᱢᱤᱥᱴᱤ ᱫᱚᱠᱟᱱ ᱨᱮ ᱥᱮᱴᱮᱨ ᱠᱟᱛᱮ ᱩᱱᱤ ᱜᱤᱫᱽᱨᱟᱹ ᱚᱢᱚᱨ ᱢᱟᱱᱰᱤ ᱩᱱᱤ ᱚᱸᱰᱮ ᱠᱷᱚᱡ ᱜᱚᱦᱚᱲ ᱩᱰᱩᱠ ᱠᱟᱛᱮ ᱫᱤᱭᱮ ᱦᱩᱭᱩᱜ ᱠᱟᱱᱟ ᱢᱟᱜ ᱠᱚᱛᱮ, ᱨᱚᱰ ᱠᱚᱛᱮ ᱦᱩᱭᱩᱜ ᱠᱟᱱᱟ ᱫᱚᱢᱮ ᱫᱟᱞ ᱠᱮᱫᱮᱭᱟᱭ, ᱵᱚᱦᱚᱜ ᱮ ᱯᱷᱟᱴᱟᱣ ᱠᱮᱫ ᱛᱟᱭᱟᱭ᱾ ᱦᱮᱸ, ᱡᱟᱦᱟᱸ ᱞᱟᱹᱭᱫᱟᱹᱧ ᱱᱤᱛᱚᱜ ᱦᱩᱭᱩᱜ ᱠᱟᱱᱟ ᱡᱟᱦᱟᱸᱭ ᱫᱟᱞ ᱟᱠᱟᱫᱮᱭᱟ, ᱡᱟᱦᱟᱸᱭ ᱚᱢᱚᱨ ᱢᱟᱱᱰᱤ ᱥᱮ ᱪᱮᱫ ᱮᱢ ᱞᱟᱹᱭᱫᱟ? ᱦᱮᱸ, ᱚᱢᱚᱨ ᱢᱟᱱᱰᱤ᱾ ᱦᱮᱸ, ᱩᱱᱤ ᱫᱚ ᱱᱤᱛᱚᱜ ᱚᱠᱟᱨᱮ ᱦᱮᱱᱟᱭᱟ? ᱱᱤᱛᱚᱜ ᱫᱚ ᱦᱩᱭᱩᱜ ᱠᱟᱱᱟ ᱠᱟᱞᱱᱟ ᱢᱚᱦᱠᱩᱢᱟ ᱦᱟᱥᱯᱟᱛᱟᱞ ᱨᱮ ᱦᱮᱱᱟᱭᱟ, ᱜᱩᱨᱩᱛᱚᱨᱚ ᱡᱚᱠᱷᱚᱢ ᱟᱠᱟᱱᱟᱭ᱾ ᱢᱟᱱᱮ ᱮᱠᱷᱚᱱ ᱞᱟᱹᱭ ᱵᱟᱝ ᱜᱟᱱᱚᱜ ᱠᱟᱱᱟ ᱪᱮᱫ ᱚᱵᱚᱥᱛᱷᱟ ᱨᱮ ᱛᱟᱦᱮᱱᱟᱭ ᱦᱟᱸᱜ, ᱚᱱᱠᱟᱱ ᱠᱷᱩᱵ ᱥᱤᱪᱩᱭᱮᱥᱚᱱ ᱠᱷᱟᱨᱟᱯ ᱜᱮᱭᱟ᱾ ᱟᱪᱪᱷᱟ ᱜᱚᱢᱠᱮ, ᱟᱸᱡᱚᱢ ᱦᱩᱭᱩᱜ ᱠᱟᱱᱟ ᱡᱮ ᱱᱚᱰᱮ ᱦᱩᱭᱩᱜ ᱠᱟᱱᱟ ᱟᱹᱰᱤ ᱜᱚᱴᱟᱝ ᱥᱤᱞᱟᱹᱭ ᱦᱩᱭ ᱠᱟᱱ ᱛᱟᱭᱟ᱾ ᱦᱮᱸ, ᱚᱠᱟ ᱯᱨᱟᱭ ᱠᱚᱨᱮ ᱠᱚ ᱫᱟᱞ ᱟᱠᱟᱫᱮᱭᱟ, ᱪᱮᱫ ᱞᱮᱠᱟ ᱥᱤᱞᱟᱹᱭ ᱦᱩᱭ ᱠᱟᱱᱟ? ᱟᱹᱰᱤ ᱜᱚᱴᱟᱝ ᱠᱚ ᱞᱟᱹᱭ ᱮᱫᱟ᱾ ᱫᱟᱞ ᱫᱚ ᱠᱚᱲᱟᱢ ᱨᱮ, ᱛᱤ ᱨᱮ ᱜᱩᱨᱩᱛᱚᱨ ᱵᱷᱟᱵᱮ ᱦᱩᱭᱩᱜ ᱠᱟᱱᱟᱭ ᱟᱜᱷᱟᱛ ᱠᱟᱫᱮᱭᱟᱭ᱾ ᱟᱨ ᱵᱚᱦᱚᱜ ᱫᱚ ᱦᱩᱭᱩᱜ ᱠᱟᱱᱟ ᱟᱹᱰᱤ ᱢᱟᱨᱟᱝ ᱯᱷᱟᱴᱟᱣ ᱟᱠᱟᱱ ᱛᱟᱭᱟ ᱵᱚᱦᱚᱜ᱾ ᱚᱱᱟ ᱵᱚᱦᱚᱜ ᱫᱚ ᱯᱨᱟᱭ 12ᱴᱤ ᱜᱟᱱ ᱥᱤᱞᱟᱹᱭ ᱦᱩᱭ ᱟᱠᱟᱱᱟ᱾ 12ᱴᱤ ᱜᱟᱱ ᱥᱤᱞᱟᱹᱭ᱾ 12ᱴᱤ ᱜᱟᱱ᱾ ᱟᱫᱚ ᱱᱤᱛᱚᱜ ᱪᱮᱫ ᱞᱮᱠᱟ ᱦᱮᱱᱟᱭᱟ? ᱱᱤᱛᱚᱜ ᱱᱤᱛᱚᱜ ᱠᱷᱚᱵᱚᱨ ᱦᱟᱛᱟᱣ ᱦᱩᱭ ᱟᱠᱟᱱᱟ, ᱯᱷᱳᱱ ᱦᱮᱡ ᱞᱮᱱᱟ, ᱠᱷᱩᱵ ᱵᱷᱟᱜᱮ ᱫᱚ ᱵᱟᱹᱱᱩᱜ ᱮᱭᱟᱭ, ᱢᱟᱱᱮ ᱢᱟᱨᱟᱛᱛᱚᱠ ᱚᱵᱚᱥᱛᱷᱟ ᱨᱮᱜᱮ ᱦᱩᱭᱩᱜ ᱠᱟᱱᱟ, ᱟᱥᱚᱝᱠᱟᱡᱚᱱᱚᱠ ᱚᱵᱚᱥᱛᱷᱟ ᱨᱮᱜᱮ ᱢᱮᱱᱟᱭᱟ᱾ ᱟᱥᱚᱝᱠᱟᱡᱚᱱᱚᱠ᱾ ᱟᱪᱪᱷᱟ, ᱱᱤᱛᱚᱜ ᱫᱚ ᱦᱩᱭᱩᱜ ᱠᱟᱱᱟ ᱚᱠᱟ ᱨᱮᱯᱮ ᱦᱮᱡ ᱟᱠᱟᱱᱟ? ᱟᱞᱮ ᱱᱤᱛᱚᱜ ᱦᱩᱭᱩᱜ ᱠᱟᱱᱟ ᱠᱟᱞᱱᱟ ᱛᱷᱟᱱᱟ ᱚᱱᱛᱚᱨᱜᱚᱛᱚ ᱵᱩᱞᱵᱩᱞᱤ ᱛᱚᱞᱟ ᱯᱩᱞᱤᱥ ᱯᱷᱟᱸᱲᱤ ᱨᱮᱞᱮ ᱦᱮᱡ ᱟᱠᱟᱱᱟ᱾ ᱯᱩᱞᱤᱥ ᱯᱷᱟᱸᱲᱤ ᱨᱮ᱾ ᱦᱮᱸ᱾ ᱟᱪᱪᱷᱟ, ᱱᱚᱰᱮ ᱦᱩᱭᱩᱜ ᱠᱟᱱᱟ ᱡᱟᱦᱟᱸᱭ ᱟᱭᱥᱤ ᱥᱟᱦᱮᱵ ᱦᱮᱱᱟᱭᱟ, ᱱᱩᱭ ᱥᱟᱞᱟᱜ ᱯᱮ ᱨᱚᱯᱚᱲ ᱮᱱᱟ? ᱟᱨ ᱛᱮᱦᱮᱧ ᱦᱩᱭᱩᱜ ᱠᱟᱱᱟ ᱨᱚᱯᱚᱲ, ᱦᱚᱞᱟ ᱦᱚᱸ ᱢᱤᱫᱴᱮᱱ ᱮᱯᱷᱟᱭᱟᱨ ᱞᱟᱹᱜᱤᱫ ᱞᱮ ᱟᱵᱮᱫᱚᱱ ᱦᱚᱴᱚ ᱟᱠᱟᱫᱟ᱾ ᱛᱮᱦᱮᱧ ᱦᱚᱸ ᱟᱹᱛᱩ ᱡᱟᱠᱟᱛ ᱦᱚᱲ ᱞᱮ ᱦᱮᱡ ᱟᱠᱟᱱᱟ, ᱜᱟᱶᱛᱟ ᱨᱮᱱ ᱥᱚᱢᱚᱨᱛᱷᱚᱠ ᱵᱤᱱᱫᱚ, ᱱᱮᱛᱨᱤᱛᱛᱚ ᱵᱤᱱᱫᱚ ᱞᱮ ᱦᱮᱡ ᱟᱠᱟᱱᱟ᱾ ᱦᱮᱡ ᱠᱟᱛᱮ ᱛᱮᱦᱮᱧ ᱞᱤᱠᱷᱤᱛᱚ ᱢᱤᱫᱴᱮᱱ ᱫᱟᱹᱵᱤ ᱯᱚᱛᱨᱚ ᱞᱮ ᱥᱟᱢᱟᱝ ᱦᱚᱴᱚ ᱠᱮᱫᱟ, ᱡᱚᱢᱟ ᱦᱚᱴᱚ ᱠᱮᱫᱟᱞᱮ᱾ ᱟᱨ ᱨᱤᱥᱤᱵᱷ ᱦᱚᱸᱞᱮ ᱦᱟᱛᱟᱣ ᱠᱟᱫᱟ ᱱᱚᱣᱟ ᱨᱤᱥᱤᱵᱷ᱾ ᱟᱨ ᱦᱩᱭᱩᱜ ᱠᱟᱱᱟ ᱫᱟᱹᱵᱤ ᱠᱚ ᱡᱟᱦᱟᱸ ᱞᱮ ᱠᱚᱨᱟᱣ ᱠᱮᱫ ᱫᱚ, ᱚᱱᱟ ᱫᱟᱹᱵᱤ ᱠᱚᱫᱚ ᱟᱞᱮᱭᱟᱜ ᱛᱟᱦᱮᱸᱭᱮᱱᱟ ᱡᱮ ᱡᱟᱦᱟᱸᱭ ᱚᱢᱚᱨ ᱢᱟᱱᱰᱤ, ᱩᱱᱤ ᱚᱢᱚᱨ ᱢᱟᱱᱰᱤ ᱦᱩᱭᱩᱜ ᱠᱟᱱᱟᱭ ᱡᱟᱦᱟᱸ ᱪᱤᱠᱤᱛᱥᱟ ᱡᱚᱱᱤᱛᱚ ᱡᱟᱦᱟᱸ ᱠᱷᱚᱨᱪᱟ, ᱚᱱᱟ ᱠᱷᱚᱨᱪᱟ ᱦᱩᱭᱩᱜ ᱠᱟᱱᱟ ᱟᱞᱮ ᱯᱨᱚᱥᱟᱥᱚᱱ ᱛᱟᱞᱟᱨᱮ ᱦᱩᱭᱩᱜ ᱠᱟᱱᱟ ᱞᱮ ᱞᱟᱹᱭ ᱦᱚᱴᱚ ᱠᱮᱫᱟ ᱡᱮ ᱚᱱᱟ ᱫᱟᱹᱵᱤ ᱮᱢ ᱦᱩᱭᱩᱜ ᱛᱟᱯᱮᱭᱟ᱾ ᱚᱱᱟ ᱟᱪᱪᱷᱟ, ᱚᱱᱟ ᱫᱟᱹᱵᱤ, ᱠᱷᱚᱛᱤᱯᱩᱨᱚᱱ᱾ ᱚᱱᱟ ᱫᱟᱹᱵᱤ ᱠᱚ ᱡᱟᱦᱟᱸ ᱵᱤᱱ ᱫᱚᱦᱚ ᱟᱠᱟᱫᱟ, ᱡᱟᱦᱟᱸ ᱯᱮ ᱫᱚᱦᱚ ᱟᱠᱟᱫᱟ, ᱚᱱᱟ ᱠᱟᱹᱴᱤᱡ ᱞᱟᱹᱭ ᱵᱤᱱ ᱥᱮ, ᱫᱟᱹᱵᱤ ᱠᱚ ᱪᱮᱫ ᱠᱟᱱᱟ? ᱟᱪᱪᱷᱟ, ᱫᱟᱹᱵᱤ ᱫᱚ ᱦᱩᱭᱩᱜ ᱠᱟᱱᱟ, 1 ᱱᱚᱢᱵᱚᱨ ᱫᱟᱹᱵᱤ ᱫᱚ ᱦᱩᱭᱩᱜ ᱠᱟᱱᱟ ᱡᱮ ᱟᱵᱚ ᱥᱟᱱᱛᱟᱲᱟᱜ ᱡᱟᱦᱟᱸ ST Prevention of Atrocities Act ᱢᱮᱱᱟᱜ ᱛᱟᱵᱚᱱ ᱫᱚ, 89, ᱛᱚ ᱚᱱᱟ ᱫᱷᱟᱨᱟ ᱨᱮ ᱦᱩᱭᱩᱜ ᱠᱟᱱᱟ ᱱᱚᱜᱼᱚ ᱱᱟ ᱜᱷᱚᱴᱚᱱᱟ ᱨᱩᱡᱩ ᱦᱩᱭᱩᱜᱼᱟ, ᱱᱚᱣᱟ ᱟᱞᱮᱭᱟᱜ ᱯᱳᱭᱞᱳ ᱫᱟᱹᱵᱤ᱾ ᱫᱤᱛᱤᱭᱚᱛᱚ ᱫᱟᱹᱵᱤ ᱦᱩᱭᱩᱜ ᱠᱟᱱᱟ ᱚᱢᱚᱨ ᱢᱟᱱᱰᱤᱭᱟᱜ ᱡᱟᱦᱟᱸ ᱦᱩᱭᱩᱜ ᱠᱟᱱᱟ ᱪᱤᱠᱤᱛᱥᱟ ᱡᱚᱱᱤᱛᱚ ᱵᱟ ᱯᱚᱨᱚᱵᱚᱨᱛᱤ ᱨᱮ ᱡᱩᱫᱤ ᱩᱱᱤ ᱥᱟᱨᱤᱨᱤᱠ ᱚᱠᱠᱷᱚᱢᱚᱛᱟ ᱦᱩᱭᱩᱜ ᱠᱟᱱᱟ ᱧᱮᱞᱚᱜᱼᱟ, ᱛᱟᱦᱚᱞᱮ ᱩᱱᱤᱭᱟᱜ ᱵᱷᱚᱨᱚᱱ ᱯᱳᱥᱚᱱ ᱨᱮᱱᱟᱜ ᱫᱟᱭᱤᱛᱛᱚ ᱦᱩᱭᱩᱜ ᱠᱟᱱᱟ ᱯᱨᱚᱥᱟᱥᱚᱱ ᱦᱟᱛᱟᱣ ᱦᱩᱭᱩᱜ ᱛᱟᱠᱚᱣᱟ, ᱫᱟᱭᱤᱛᱛᱚ ᱦᱟᱛᱟᱣ ᱦᱩᱭᱩᱜ ᱛᱟᱠᱚᱣᱟ᱾ ᱱᱚᱜᱼᱚ ᱱᱚᱣᱟ ᱫᱟᱹᱵᱤ ᱞᱮ ᱫᱚᱦᱚ ᱟᱠᱟᱫᱟ᱾ ᱟᱨ 3 ᱱᱚᱢᱵᱚᱨ ᱫᱟᱹᱵᱤ ᱫᱚ ᱦᱩᱭᱩᱜ ᱠᱟᱱᱟ ᱡᱮ ᱥᱟᱫᱷᱤᱱ ᱦᱩᱭ ᱯᱚᱨ ᱟᱵᱚᱣᱟᱜ ᱵᱷᱟᱨᱚᱛ ᱫᱤᱥᱚᱢ ᱨᱮ ᱱᱤᱱᱟᱹᱜ ᱫᱤᱱ ᱦᱩᱭ ᱯᱚᱨᱮᱣ ᱟᱵᱚ ᱥᱟᱱᱛᱟᱲ ᱛᱟᱞᱟᱨᱮ ᱦᱩᱭᱩᱜ ᱠᱟᱱᱟ ᱵᱟ ᱟᱹᱫᱤᱵᱟᱹᱥᱤ ᱛᱟᱞᱟᱨᱮ ᱟᱵᱚ ᱪᱷᱟᱹᱛᱤᱠ ᱡᱟᱹᱛᱤ ᱠᱚ ᱫᱟᱨᱟᱭ ᱛᱮ ᱟᱵᱚ ᱵᱚᱱ ᱵᱤᱵᱷᱤᱱᱱᱚ ᱵᱷᱟᱵᱮ ᱵᱚᱱ ᱟᱠᱨᱟᱱᱛᱚᱜ ᱠᱟᱱᱟ᱾ ᱱᱤᱭᱟᱹ ᱨᱮᱱᱟᱜ ᱦᱩᱭᱩᱜ ᱠᱟᱱᱟ ᱵᱤᱪᱟᱹᱨ ᱵᱮᱵᱚᱥᱛᱷᱟ ᱦᱩᱭᱩᱜ ᱠᱟᱱᱟ ᱵᱟᱵᱚᱱ ᱧᱟᱢ, ᱵᱤᱪᱟᱹᱨ ᱵᱟᱵᱚᱱ ᱧᱟᱢ ᱮᱫᱟ᱾ ᱛᱚ ᱱᱚᱜᱼᱚ ᱱᱚᱝᱠᱟ ᱚ-ᱟᱹᱫᱤᱵᱟᱹᱥᱤ ᱠᱚ ᱫᱟᱨᱟᱭ ᱛᱮ ᱡᱟᱛᱮ ᱦᱩᱭᱩᱜ ᱠᱟᱱᱟ ᱟᱵᱚ ᱡᱳᱨ ᱡᱩᱞᱩᱢ ᱵᱷᱟᱵᱮ ᱚᱛᱛᱟᱪᱟᱨ ᱚᱱᱱᱟᱭ ᱡᱟᱛᱮ ᱵᱟᱝ ᱦᱩᱭᱩᱜ ᱢᱟ, ᱱᱚᱣᱟ ᱠᱚ ᱵᱚᱱᱫᱚ ᱞᱟᱹᱜᱤᱫ ᱛᱮ ᱦᱩᱭᱩᱜ ᱠᱟᱱᱟ ᱟᱞᱮ ᱱᱚᱰᱮ ᱟᱭᱥᱤ ᱥᱟᱦᱮᱵᱽ ᱟᱞᱮ ᱞᱮ ᱡᱟᱱᱟᱣ ᱦᱚᱴᱚ ᱟᱫᱮᱭᱟ᱾ ᱱᱚᱜᱼᱚ ᱱᱚᱣᱟ ᱫᱟᱹᱵᱤ ᱠᱚ ᱯᱮ ᱫᱚᱦᱚ ᱠᱮᱫᱟ, ᱱᱚᱜᱼᱚ ᱱᱚᱣᱟ ᱫᱟᱹᱵᱤ ᱵᱷᱤᱛᱛᱤ ᱛᱮ ᱦᱩᱭᱩᱜ ᱠᱟᱱᱟ ᱱᱚᱰᱮ ᱨᱮᱱ ᱟᱭᱥᱤ ᱥᱟᱦᱮᱵᱽ ᱪᱮᱫ ᱮ ᱢᱮᱛᱟᱫ ᱯᱮᱭᱟ? ᱟᱭᱥᱤ ᱥᱟᱦᱮᱵᱽ ᱟᱞᱮ ᱢᱮᱛᱟᱫ ᱞᱮᱭᱟᱭ ᱡᱮ ᱱᱚᱣᱟ ᱠᱚ ᱦᱩᱭᱩᱜ ᱠᱟᱱᱟ ᱟᱯᱟᱨ ᱞᱮᱵᱮᱞ ᱨᱮ ᱟᱡ ᱮ ᱡᱟᱱᱟᱣ ᱦᱚᱪᱚ ᱠᱚᱣᱟᱭ, ᱢᱟᱱᱮ ᱡᱟᱦᱟᱸ ᱠᱷᱚᱛᱤ ᱯᱩᱨᱚᱱ ᱵᱟᱵᱚᱫ ᱛᱮ ᱵᱟ ᱡᱟᱦᱟᱸ ᱮᱥᱴᱤ ᱮᱥᱥᱤ ᱮᱠᱴ ᱢᱮᱱᱟᱜ ᱫᱚ, ᱱᱚᱣᱟ ᱨᱮᱱᱟᱜ ᱛᱚ ᱛᱚᱫᱚᱱᱛᱚ ᱯᱚᱨᱤᱯᱮᱠᱠᱷᱤᱛᱮ ᱦᱩᱭᱩᱜᱼᱟ᱾ ᱟᱫᱚ ᱱᱚᱣᱟ ᱡᱟᱦᱟᱸᱭ ᱱᱚᱣᱟ ᱤᱱᱵᱷᱮᱥᱴᱤᱜᱮᱥᱚᱱ ᱚᱯᱷᱤᱥᱟᱨ ᱢᱮᱱᱟᱭ ᱫᱚᱭ, ᱩᱱᱤ ᱤᱱᱵᱷᱮᱥᱴᱤᱜᱮᱥᱚᱱᱮ ᱪᱟᱞᱟᱜᱼᱟᱭ ᱟᱞᱮ ᱮᱞᱟᱠᱟ ᱨᱮ, ᱡᱟᱦᱟᱸᱭ ᱡᱟᱦᱟᱸᱭ ᱠᱚ ᱦᱩᱭᱩᱜ ᱠᱟᱱᱟ ᱥᱟᱠᱠᱷᱚ ᱢᱮᱱᱟᱜ ᱠᱚᱣᱟ, ᱥᱟᱠᱠᱷᱤ ᱢᱮᱱᱟᱜ ᱠᱚᱣᱟ, ᱱᱩᱠᱩ ᱥᱟᱶ ᱜᱟᱞᱢᱟᱨᱟᱣ ᱠᱟᱛᱮ ᱚᱱᱟ SC ST Prevention of Atrocities Act ᱟᱣᱛᱟ ᱨᱮ ᱪᱮᱫ ᱞᱮᱠᱟ ᱟᱹᱜᱩ ᱦᱩᱭᱩᱜᱼᱟ, ᱚᱱᱟ ᱮ ᱵᱮᱵᱚᱥᱛᱷᱟᱭᱟ, ᱚᱱᱟᱭ ᱞᱟᱹᱭ ᱟᱠᱟᱫ ᱟᱭ᱾ ᱟᱪᱪᱷᱟ᱾ ᱟᱨ ᱫᱚᱥᱟᱨ ᱫᱟᱹᱵᱤ? ᱟᱨ ᱫᱚᱥᱟᱨ ᱫᱟᱹᱵᱤ ᱞᱮᱠᱟᱛᱮ ᱦᱚᱸ ᱞᱟᱹᱭ ᱟᱠᱟᱫᱟᱭ ᱡᱮ ᱦᱩᱭᱩᱜ ᱠᱟᱱᱟ ᱩᱱᱤ ᱡᱟᱛᱮ ᱠᱚᱨᱮ ᱯᱚᱭᱥᱟᱭ ᱧᱟᱢ ᱢᱟᱭ, ᱚᱱᱟ ᱞᱟᱹᱜᱤᱫ ᱛᱮ ᱚᱱᱟ ᱠᱷᱚᱛᱤ ᱯᱩᱨᱚᱱ ᱵᱟᱵᱚᱫ ᱛᱮ ᱯᱚᱭᱥᱟ ᱧᱟᱢ ᱞᱟᱹᱜᱤᱫ ᱛᱮ ᱩᱱᱤ ᱟᱭᱟᱜ ᱮᱠᱟᱣᱩᱱᱴ ᱠᱚ ᱠᱷᱚᱭ ᱠᱟᱫᱟ, ᱢᱟᱱᱮ ᱩᱱᱤ ᱚᱢᱚᱨ ᱢᱟᱱᱰᱤᱭᱟᱜ᱾ ᱡᱩᱫᱤ ᱚᱢᱚᱨ ᱢᱟᱱᱰᱤ 18 ᱵᱚᱪᱷᱚᱨ ᱞᱟᱛᱟᱨ ᱨᱮ ᱡᱩᱫᱤ ᱵᱚᱭᱮᱥ ᱦᱩᱭᱩᱜ ᱛᱟᱭ ᱠᱷᱟᱡ, ᱛᱟᱦᱚᱞᱮ ᱩᱱᱤᱭᱟᱜ ᱮᱠᱟᱣᱩᱱᱴ ᱫᱚ ᱵᱟᱝ, ᱛᱟᱦᱚᱞᱮ ᱟᱭᱳ ᱵᱟᱵᱟᱣᱟᱜ ᱮᱠᱟᱣᱩᱱᱴ ᱨᱮᱜᱮ ᱦᱩᱭᱩᱜ ᱠᱟᱱᱟ ᱚᱱᱟ ᱯᱚᱭᱥᱟ ᱡᱟᱛᱮ ᱠᱚ ᱧᱟᱢ ᱢᱟ, ᱚᱱᱟ ᱠᱚ ᱟᱠᱚ ᱠᱚ ᱵᱮᱵᱚᱥᱛᱷᱟᱭᱟᱠᱚ, ᱟᱨ ᱱᱚᱝᱠᱟᱱ ᱟᱥᱥᱟᱥ ᱠᱚ ᱮᱢᱟᱫ ᱞᱮᱭᱟ᱾ ᱟᱨ 3 ᱱᱚᱢᱵᱚᱨ ᱫᱟᱹᱵᱤ? 3 ᱱᱚᱢᱵᱚᱨ ᱫᱟᱹᱵᱤ ᱫᱚ ᱦᱩᱭᱩᱜ ᱠᱟᱱᱟ ᱡᱮ ᱚᱱᱟ ᱡᱟᱦᱟᱸ ᱦᱩᱭᱩᱜ ᱠᱟᱱᱟ ᱡᱳᱨ ᱡᱩᱞᱩᱢ ᱚᱱᱱᱟᱭ ᱵᱷᱟᱵᱮ ᱦᱩᱭᱩᱜ ᱠᱟᱱᱟ ᱟᱹᱫᱤᱵᱟᱹᱥᱤ ᱫᱟᱨᱟ ᱵᱚᱱ ᱟᱠᱨᱟᱱᱛᱚᱜ ᱠᱟᱱ ᱫᱚ, ᱱᱚᱣᱟ ᱵᱤᱥᱚᱭ ᱦᱚᱸ ᱟᱠᱚ ᱠᱚ ᱞᱟᱹᱭ ᱠᱮᱫᱟ, ᱱᱚᱣᱟ ᱵᱤᱥᱚᱭ ᱦᱚᱸ ᱟᱞᱮ ᱞᱮ ᱚᱵᱚᱥᱥᱳᱭ ᱞᱮ ᱧᱮᱞᱟ᱾ ᱟᱹᱵᱤᱱᱟᱜ ᱩᱯᱨᱩᱢ? ᱩᱯᱨᱩᱢ ᱫᱚ ᱟᱹᱞᱤᱧ ᱫᱚ ᱫᱤᱥᱚᱢ ᱟᱹᱫᱤᱵᱟᱹᱥᱤ ᱜᱟᱶᱛᱟ ᱨᱮᱱ ᱠᱟᱞᱱᱟ ᱡᱳᱱ ᱠᱚᱢᱤᱴᱤ ᱨᱮᱱ ᱥᱩᱛᱨᱮᱛ ᱫᱤᱞᱤᱯ ᱦᱟᱸᱥᱫᱟ᱾ ᱫᱤᱞᱤᱯ ᱦᱟᱸᱥᱫᱟ᱾ ᱟᱪᱪᱷᱟ, ᱡᱚᱦᱟᱨ ᱜᱮ᱾ ᱠᱟᱱᱟ᱾ ᱱᱤᱛᱚᱜ ᱦᱩᱭᱩᱜ ᱠᱟᱱᱟ ᱡᱟᱦᱟᱸᱭ ᱠᱚ ᱫᱟᱞ ᱟᱠᱟᱫᱮᱭᱟ, ᱜᱩᱨᱩᱛᱚᱨᱚ ᱠᱚ ᱫᱟᱞ ᱟᱠᱟᱫᱮᱭᱟ, ᱩᱱᱤ ᱨᱮᱱ ᱜᱮ ᱟᱡ ᱟᱭᱳ, ᱱᱩᱭ ᱥᱟᱞᱟᱜ ᱠᱟᱹᱴᱤᱡ ᱵᱚᱱ ᱨᱚᱯᱚᱲ ᱞᱮᱱ ᱜᱮ᱾ ᱟᱹᱵᱤᱱ ᱫᱚ, ᱟᱹᱵᱤᱱᱟᱜ ᱧᱩᱛᱩᱢ ᱫᱚ? ᱤᱧᱟᱹᱜ ᱧᱩᱛᱩᱢ ᱫᱚ ᱥᱩᱱᱫᱚᱨᱤ ᱢᱟᱱᱰᱤ᱾ ᱥᱩᱱᱫᱚᱨᱤ ᱢᱟᱱᱰᱤ᱾ ᱟᱫᱚ ᱟᱢᱨᱮᱱ ᱜᱤᱫᱽᱨᱟᱹ ᱜᱮᱠᱚ ᱫᱟᱞ ᱟᱠᱟᱫᱮᱭᱟ? ᱦᱮᱸ᱾ ᱟᱫᱚ ᱟᱢᱨᱮᱱ ᱜᱤᱫᱽᱨᱟᱹᱣᱟᱜ ᱧᱩᱛᱩᱢ ᱫᱚ ᱪᱮᱫ? ᱚᱢᱚᱨ ᱢᱟᱱᱰᱤ᱾ ᱟᱫᱚ ᱛᱤᱱᱟᱹᱜ ᱢᱟᱨᱟᱝ ᱠᱚ ᱫᱟᱞ ᱟᱠᱟᱫᱮᱭᱟ ᱛᱮᱦᱮᱧ ᱛᱷᱟᱱᱟ ᱨᱮᱯᱮ ᱦᱮᱡ ᱟᱠᱟᱱᱟ? ᱫᱟᱞ ᱠᱟᱫᱮᱭᱟ ᱠᱚ, ᱵᱚᱦᱚᱜ ᱠᱚ ᱯᱟᱴᱟᱣ ᱟᱠᱟᱫ ᱛᱟᱭᱟ ᱠᱚᱲᱟᱢ ᱨᱮ, ᱫᱟᱞ ᱵᱟᱡᱟᱣ ᱠᱟᱫᱮᱭᱟ ᱠᱚ, ᱛᱤ ᱨᱮ ᱟᱜᱷᱟᱛ ᱠᱟᱫᱮᱭᱟ ᱠᱚ᱾ ᱟᱨ 10-12ᱴᱤ ᱥᱤᱞᱟᱹᱭ ᱦᱚᱸ ᱧᱩᱨᱩ ᱟᱠᱟᱱ ᱛᱟᱭᱟ, ᱫᱟᱜ ᱫᱟᱠᱟ ᱵᱟᱹᱜᱤ ᱠᱟᱫᱟᱭ᱾ ᱫᱟᱜ ᱫᱟᱠᱟ ᱵᱟᱹᱜᱤ ᱠᱟᱫᱟᱭ᱾ ᱢᱟᱱᱮ ᱜᱩᱨᱩᱛᱚᱨᱚ ᱟᱦᱚᱛᱚ᱾ ᱵᱤᱥᱟᱞ ᱥᱚᱢᱚᱥᱥᱟ᱾ ᱟᱪᱪᱷᱟ, ᱟᱨ ᱱᱚᱣᱟ ᱞᱟᱹᱜᱤᱫ ᱛᱮ ᱦᱩᱭᱩᱜ ᱠᱟᱱᱟ, ᱱᱚᱜᱼᱚᱭ ᱦᱩᱭᱩᱜ ᱠᱟᱱᱟ, ᱦᱮᱡ ᱥᱮᱴᱮᱨ ᱟᱠᱟᱱᱟ ᱠᱚ ᱜᱟᱶᱛᱟ ᱨᱮᱱ, ᱟᱫᱚ ᱟᱢ ᱯᱚᱠᱠᱷᱮ ᱠᱚ ᱫᱟᱹᱵᱤᱭᱮᱫᱟ, ᱟᱫᱚ ᱪᱮᱫ ᱱᱚᱣᱟ ᱞᱟᱹᱜᱤᱫ ᱛᱮ ᱪᱮᱫ ᱮᱢ ᱞᱟᱹᱭᱟ? ᱤᱧ ᱦᱚᱸ ᱪᱟᱹᱭ ᱠᱟᱹᱱᱟᱹᱧ ᱡᱮ ᱱᱤᱝᱠᱟᱹ ᱥᱚᱢᱚᱥᱥᱟ, ᱤᱧ ᱛᱚ ᱟᱨ ᱨᱮᱸᱜᱮᱡ ᱦᱚᱲ, ᱤᱧᱟᱹᱜ ᱛᱚ ᱠᱷᱮᱢᱚᱛᱟ ᱵᱟᱹᱱᱩᱜ ᱛᱤᱧᱟᱹ ᱡᱮ ᱩᱱᱤ ᱵᱷᱟᱜᱮ ᱨᱮ, ᱡᱟᱛᱮ ᱡᱮᱱᱚ ᱤᱧ ᱥᱚᱦᱚᱡᱳᱜᱤᱛᱟᱧ ᱧᱟᱢ ᱢᱟ, ᱤᱱᱟᱹᱜᱮ ᱪᱟᱹᱭ ᱠᱟᱹᱱᱟᱹᱧ᱾ ᱟᱨ ᱵᱷᱚᱵᱤᱥᱥᱚᱛ ᱠᱟᱞ ᱨᱮ ᱨᱟᱥᱛᱟ ᱜᱷᱟᱴ ᱨᱮ ᱜᱤᱫᱽᱨᱟᱹ ᱟᱹᱪᱩᱨ ᱵᱟᱲᱟᱜ ᱛᱤᱧᱟᱹ, ᱠᱤᱱᱛᱩ ᱱᱤᱭᱟᱹ ᱵᱷᱟᱨ ᱦᱚᱸ ᱡᱮᱱᱚ ᱦᱟᱛᱟᱣ ᱛᱤᱧ ᱢᱟᱠᱚ᱾ ᱢᱟ ᱮᱱᱠᱷᱟᱱ, ᱫᱤᱥᱚᱢ ᱨᱮᱱ ᱡᱟᱦᱟᱸᱭ ᱠᱚ ᱦᱩᱭᱩᱜ ᱠᱟᱱᱟ ᱱᱚᱣᱟ ᱟᱵᱚ ᱪᱮᱱᱮᱞ ᱵᱚᱱ ᱧᱮᱞ ᱮᱫᱟ, ᱥᱟᱱᱟᱢ ᱠᱚᱴᱷᱮᱡ ᱜᱮ, ᱫᱤᱥᱚᱢ ᱦᱚᱲ ᱠᱚᱴᱷᱮᱡ ᱱᱮᱦᱚᱨ ᱫᱚ ᱦᱩᱭᱩᱜ ᱠᱟᱱᱟ, ᱱᱩᱭ ᱦᱩᱭᱩᱜ ᱠᱟᱱᱟ ᱡᱟᱦᱟᱸᱭ ᱠᱚ ᱫᱟᱞ ᱟᱠᱟᱫᱮᱭᱟ, ᱜᱩᱨᱩᱛᱚᱨ ᱠᱚ ᱡᱚᱠᱷᱚᱢ ᱟᱠᱟᱫᱮᱭᱟ᱾ ᱟᱫᱚ ᱜᱩᱡᱩᱜ ᱵᱟᱧᱪᱟᱣ ᱱᱮᱜ ᱱᱤᱝᱠᱟᱹᱱ ᱡᱟᱭᱜᱟ ᱨᱮ, ᱚᱵᱚᱥᱛᱷᱟ ᱨᱮ ᱦᱮᱱᱟᱭᱟ᱾ ᱟᱫᱚ ᱱᱩᱭ ᱪᱤᱠᱤᱛᱥᱟ ᱨᱮᱱᱟᱜ ᱥᱮ ᱟᱫᱟᱨᱥ ᱨᱮᱱᱟᱜ ᱫᱟᱲᱮ ᱵᱟᱹᱱᱩᱜ ᱟᱱ ᱛᱟᱭᱟ᱾ ᱡᱩᱫᱤ ᱡᱟᱦᱟᱸᱭ ᱜᱚᱲᱚ ᱜᱚᱯᱚᱲᱚ ᱯᱮ ᱮᱢᱟ, ᱛᱟᱦᱚᱞᱮ ᱦᱩᱭᱩᱜ ᱠᱟᱱᱟ ᱱᱤᱥᱪᱤᱛ ᱱᱩᱭ ᱟᱭᱳ ᱦᱚᱲ ᱜᱚᱲᱚ ᱜᱚᱯᱚᱲᱚ ᱮᱢ ᱠᱟᱛᱮ ᱯᱮ ᱥᱟᱦᱟᱡᱽᱡᱚᱭ ᱮ ᱛᱟᱵᱚᱱᱟ᱾ ᱱᱚᱜᱼᱚᱭ ᱯᱮ ᱧᱮᱞᱮᱫ ᱠᱚᱣᱟ, ᱩᱱᱤ ᱟᱡᱨᱮᱱ ᱜᱤᱫᱽᱨᱟᱹ ᱱᱟᱯᱟᱭ ᱛᱮ ᱨᱩᱣᱟᱹᱲ ᱦᱤᱡᱩᱜ ᱢᱟᱭ, ᱪᱤᱠᱤᱛᱥᱟ ᱠᱟᱛᱮ᱾ ᱱᱚᱜᱼᱚ ᱱᱚᱣᱟ ᱞᱟᱹᱜᱤᱫ ᱛᱮ ᱱᱚᱜᱼᱚᱭ ᱠᱟᱱᱞᱟ ᱛᱷᱟᱱᱟ ᱚᱱᱛᱚᱨᱜᱚᱛᱚ ᱵᱩᱞᱵᱤᱛᱚᱞᱟ ᱯᱷᱟᱸᱲᱤ ᱨᱮᱠᱚ ᱦᱮᱡ ᱟᱠᱟᱱᱟ, ᱱᱩᱠᱩ ᱥᱩᱥᱟᱹᱨᱤᱭᱟᱹ ᱠᱚᱠᱚ ᱦᱮᱡ ᱟᱠᱟᱱᱟ᱾ ᱱᱚᱣᱟ ᱪᱤᱛᱟᱹᱨ ᱠᱚ, ᱱᱚᱜᱼᱚᱭ ᱠᱚ ᱦᱮᱡ ᱟᱠᱟᱱᱟ ᱥᱟᱱᱟᱢ ᱠᱚᱜᱮ᱾ ᱟᱨ ᱱᱤᱭᱟᱹ ᱯᱚᱨᱮ ᱦᱚᱸ ᱡᱩᱫᱤ ᱦᱩᱭᱩᱜ ᱠᱟᱱᱟ ᱯᱩᱞᱤᱥ ᱯᱨᱚᱥᱟᱥᱚᱱ ᱡᱟᱦᱟᱱᱟᱜ ᱩᱫᱽᱫᱳᱜᱽ ᱵᱟᱠᱚ ᱦᱟᱛᱟᱣᱟ, ᱛᱟᱦᱚᱞᱮ ᱱᱚᱰᱮᱱ ᱠᱚ ᱥᱩᱥᱟᱹᱨᱤᱭᱟᱹ ᱠᱚᱣᱟᱜ ᱫᱟᱹᱵᱤ ᱡᱮ ᱦᱩᱭᱩᱜ ᱠᱟᱱᱟ ᱦᱤᱡᱩᱜ ᱠᱟᱱ ᱫᱤᱱ ᱨᱮ ᱱᱚᱣᱟ ᱞᱟᱹᱜᱤᱫ ᱛᱮ ᱦᱩᱭᱩᱜ ᱠᱟᱱᱟ ᱵᱨᱤᱦᱚᱛᱛᱚᱨ ᱟᱱᱫᱳᱞᱚᱱ ᱠᱚᱨᱟᱣ᱾ ᱱᱚᱝᱠᱟ ᱜᱮ ᱫᱤᱱᱟᱹᱢ ᱦᱤᱞᱳᱜ ᱥᱟᱱᱛᱟᱲ ᱟᱹᱫᱤᱵᱟᱹᱥᱤ ᱠᱚ ᱪᱮᱛᱟᱱ ᱨᱮ ᱱᱟᱦᱟᱪᱟᱨ ᱫᱚ ᱞᱮᱛᱟᱲ ᱟᱠᱟᱱ ᱜᱮᱭᱟ᱾ 14ᱭ ᱟᱜᱚᱥᱴ ᱥᱟᱫᱷᱤᱱᱚᱛᱟ ᱫᱤᱵᱚᱥ ᱢᱟᱲᱟᱝ ᱫᱤᱱ ᱥᱚᱠᱛᱤᱜᱚᱲ ᱮᱞᱟᱠᱟ ᱨᱮᱱᱟᱜ ᱱᱟᱫᱩᱨ ᱡᱷᱟᱯᱟᱱ ᱴᱚᱞᱟ ᱨᱮ ᱟᱵᱚᱨᱮᱱ ᱜᱮ ᱢᱟᱹᱭ ᱵᱤᱴᱤ ᱯᱨᱤᱭᱟᱝᱠᱟ ᱦᱟᱸᱥᱫᱟ ᱦᱚᱴᱚᱜ ᱜᱮᱫ ᱠᱟᱛᱮ ᱠᱚ ᱜᱚᱡ ᱟᱠᱟᱫᱮᱭᱟ᱾ ᱫᱮᱞᱟ ᱮᱱᱠᱷᱟᱱ ᱟᱵᱚᱨᱮᱱ ᱥᱩᱥᱟᱹᱨᱤᱭᱟᱹ ᱠᱚ ᱪᱮᱫ ᱠᱚ ᱞᱟᱹᱭᱫᱟ, ᱱᱚᱣᱟ ᱠᱟᱛᱷᱟ ᱜᱮ ᱟᱠᱚᱣᱟᱜ ᱢᱚᱪᱟ ᱠᱷᱚᱱ ᱵᱚᱱ ᱟᱸᱡᱚᱢ ᱞᱮᱜᱮ᱾ নমস্কার সকল সাংবাদিক বন্ধুকে। আপনারা জানেন, আমরা বর্ধমান শহরে উপস্থিত হয়েছি। আমাদের ফুলের মতো মেয়েকে কালকে খুন করে দেওয়া হয়েছে। 22 বছর মেয়ে, নার্সিং পড়তো মেয়েটা। মেয়েটার নাম প্রিয়াঙ্কা হাঁসদা, 22 বছর বয়স। নাদুর ঝাপানতলা ওখানে বাড়ি। তো আমরা সাঁওতাল সমাজ, আদিবাসী সমাজের প্রতিনিধি হিসেবে খুব কষ্ট পেয়েছি আমরা। আমরা যেটা দাবি করছি পুলিশ প্রশাসনের কাছে, ইমিডিয়েট দোষীদের চরমতম শাস্তি।